ᱡᱷᱟᱲᱠᱷᱚᱸᱰ ᱥᱤᱮᱢ ᱦᱮᱢᱚᱱᱛ ᱥᱚᱨᱮᱱ ᱨᱮᱱ ᱯᱨᱮᱥ ᱮᱰᱵᱷᱟᱭᱡᱟᱨ ᱚᱵᱷᱤᱥᱮᱠ ᱯᱨᱚᱥᱟᱫᱽ ᱯᱤᱱᱴᱩ ᱦᱚᱞᱟ ᱠᱚ ᱛᱚᱞᱚᱵ ᱞᱮᱫᱮᱭᱟ ᱤᱰᱤ᱾ ᱟᱨ ᱫᱚᱥᱟᱨ ᱢᱟᱦᱟ ᱨᱮ ᱚᱵᱷᱤᱥᱮᱠ ᱯᱨᱚᱥᱟᱫᱽ ᱯᱤᱱᱴᱩ ᱦᱚᱞᱟ 11 ᱵᱟᱡᱮ ᱤᱰᱤ ᱚᱯᱷᱤᱥ ᱛᱮ ᱥᱮᱴᱮᱨ ᱞᱮᱱᱟᱭ᱾ ᱤᱱᱟᱹ ᱛᱟᱭᱱᱚᱢ ᱩᱱᱤ ᱠᱩᱞᱤ ᱠᱩᱯᱞᱤ ᱛᱟᱭᱱᱚᱢ ᱤᱰᱤ ᱯᱟᱦᱴᱟ ᱠᱷᱚᱱ ᱵᱟᱪᱪᱩ ᱭᱟᱫᱚᱵ ᱱᱳᱴᱤᱥ ᱠᱚ ᱡᱟᱹᱨᱤ ᱟᱠᱟᱫ ᱠᱚᱣᱟ ᱟᱨ ᱱᱳᱴᱤᱥ ᱡᱟᱹᱨᱤ ᱛᱟᱭᱱᱚᱢ ᱦᱚᱸ ᱵᱟᱝ ᱮ ᱦᱟᱹᱡᱤᱨ ᱞᱮᱱᱟᱭ ᱫᱟᱦᱩ ᱭᱟᱫᱚᱵ ᱟᱨ ᱵᱟᱪᱪᱩ ᱭᱟᱫᱚᱵ᱾ ᱞᱟᱹᱭ ᱞᱮᱫᱟ ᱠᱤᱱ ᱡᱮ ᱟᱭᱳ ᱦᱟᱹᱥᱩᱣᱟᱭ ᱠᱟᱱᱟ᱾ ᱟᱨ ᱤᱱᱟᱹ ᱛᱟᱭᱱᱚᱢ ᱜᱮ ᱤᱰᱤ ᱡᱮᱮᱢᱮᱢ ᱱᱮᱛᱟ ᱯᱚᱝᱠᱚᱡᱽ ᱢᱤᱥᱨᱟ ᱨᱮᱱ ᱮᱥᱳᱥᱤᱭᱮᱴ ᱵᱟᱪᱪᱩ ᱭᱟᱫᱚᱵ ᱠᱚ ᱮᱨᱮᱥᱴ ᱠᱟᱫᱮᱭᱟ᱾ ᱵᱟᱲᱟᱭ ᱛᱮᱱᱟᱜ ᱠᱟᱛᱷᱟ ᱠᱟᱱᱟ ᱡᱮ ᱤᱰᱤ ᱠᱷᱟᱫᱟᱱ ᱞᱤᱡ ᱢᱟᱢᱞᱟ ᱨᱮ ᱠᱩᱞᱤ ᱠᱩᱯᱞᱤ ᱮᱛᱚᱦᱚᱵ ᱠᱟᱫᱟᱭ᱾ ᱵᱟᱲᱟᱭ ᱛᱮᱱᱟᱜ ᱠᱟᱛᱷᱟ ᱠᱟᱱᱟ ᱡᱮ ᱤᱰᱤ ᱯᱚᱝᱠᱚᱡᱽ ᱢᱤᱥᱨᱟ ᱴᱷᱮᱱ ᱠᱷᱚᱱ ᱱᱤᱛ ᱦᱟᱹᱵᱤᱡ ᱛᱮ 30 ᱠᱳᱴᱤ ᱨᱮᱱᱟᱜ ᱯᱨᱚᱯᱟᱨᱴᱤᱥ ᱠᱚ ᱧᱟᱢ ᱟᱠᱟᱫᱟ᱾